ᱯᱟᱸᱪᱴᱤ ᱜᱟᱹᱞᱛᱤ ᱟᱨ ᱢᱟᱹᱭᱭᱟ ᱥᱟᱢᱟᱱ ᱭᱳᱡᱽᱱᱟ ᱨᱮᱱᱟᱜ ᱯᱚᱭᱥᱟ ᱵᱚᱱᱫᱚᱜᱼᱟ᱾ ᱡᱚᱦᱟᱨ ᱜᱮ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱫᱚ ᱢᱟᱹᱭᱭᱟ ᱥᱟᱢᱟᱱ ᱭᱳᱡᱽᱱᱟ ᱠᱮ ᱵᱟᱨᱮ ᱛᱮ ᱢᱮᱱᱟᱜ ᱛᱟᱵᱚᱱᱟ᱾ ᱠᱩᱪ ᱜᱚᱜᱚ ᱛᱟᱠᱚ ᱢᱮᱱᱟᱜ ᱠᱚᱣᱟ ᱡᱟᱦᱟᱸ ᱫᱚ ᱯᱚᱭᱥᱟ ᱱᱤᱛ ᱦᱟᱹᱵᱤᱡ ᱛᱮᱠᱚ ᱧᱟᱢᱮᱫ ᱜᱮᱭᱟ᱾ ᱠᱩᱪ ᱦᱚᱲ ᱫᱚ ᱠᱩᱪ ᱫᱤᱱ ᱠᱚ ᱧᱟᱢ ᱠᱮᱫᱟ ᱟᱨ ᱯᱚᱭᱥᱟ ᱵᱚᱱᱫ ᱮᱱ ᱛᱟᱠᱚᱣᱟ᱾ ᱟᱨ ᱠᱩᱪ ᱜᱚᱜᱚ ᱛᱟᱠᱚ ᱥᱮ ᱫᱤᱫᱤ ᱛᱟᱠᱚ ᱫᱚ ᱮᱦᱚᱵ ᱠᱷᱚᱱ ᱜᱮ ᱯᱚᱭᱥᱟ 1 ᱴᱟᱠᱟ ᱦᱚᱸ ᱵᱟᱠᱚ ᱧᱟᱢ ᱟᱠᱟᱫᱼᱟ᱾ ᱪᱮᱫ ᱠᱟᱨᱚᱱ ᱠᱟᱱᱟ ᱟᱨ ᱪᱮᱫ ᱠᱟᱨᱚᱱ ᱛᱮ ᱱᱚᱝᱠᱟ ᱦᱩᱭᱩᱜ ᱠᱟᱱᱟ? ᱟᱨ ᱱᱤᱛᱚᱜ ᱯᱮ ᱟᱸᱡᱚᱢ ᱫᱟ ᱠᱤ ᱟᱵᱚᱣᱟᱜ ᱯᱚᱧᱪᱟᱭᱮᱛ ᱨᱮ, ᱯᱚᱧᱪᱟᱭᱮᱛ ᱵᱷᱚᱵᱚᱱ ᱨᱮ 15 ᱛᱟᱹᱨᱤᱠᱷ ᱛᱟᱠ ᱥᱟᱛᱭᱟᱯᱚᱱ ᱪᱟᱞᱟᱜ ᱠᱟᱱ ᱛᱟᱦᱮᱱᱟ, ᱚᱱᱟ ᱦᱚᱸ ᱢᱟᱹᱭᱭᱟ ᱥᱟᱢᱟᱱ ᱭᱳᱡᱽᱱᱟ ᱨᱮᱱᱟᱜ᱾ ᱡᱟᱦᱟᱸᱭ ᱡᱟᱦᱟᱸᱭ ᱢᱟᱹᱭᱭᱟ ᱥᱟᱢᱟᱱ ᱭᱳᱡᱽᱱᱟ ᱠᱚ ᱧᱟᱢ ᱫᱟ, ᱩᱱᱠᱩᱣᱟᱜ ᱥᱟᱛᱭᱟᱯᱚᱱ ᱦᱩᱭᱩᱜ ᱠᱟᱱᱟ, ᱢᱮᱱ ᱫᱟᱲᱮᱭᱟᱜᱼᱟ ᱵᱚᱱ ᱵᱷᱮᱨᱤᱯᱷᱤᱠᱮᱥᱚᱱ ᱦᱩᱭᱩᱜ ᱠᱟᱱᱟ᱾ ᱪᱮᱫ ᱠᱟᱱᱟ ᱱᱚᱣᱟ ᱵᱷᱮᱨᱤᱯᱷᱤᱠᱮᱥᱚᱱ? ᱟᱨ ᱱᱚᱣᱟ ᱟᱸᱡᱚᱢ ᱠᱟᱛᱮ ᱟᱭᱢᱟ ᱜᱚᱜᱚ ᱛᱟᱠᱚ, ᱫᱤᱫᱤ ᱛᱟᱠᱚ ᱟᱹᱰᱤ ᱵᱚᱛᱚᱨ ᱠᱚ ᱵᱩᱡᱷᱟᱹᱣ ᱫᱟ ᱠᱤ ᱠᱟᱹᱦᱤ ᱤᱧᱟᱹᱜ ᱧᱩᱛᱩᱢ ᱛᱚ ᱵᱟᱝ ᱠᱟᱴᱟᱜᱼᱟ, ᱠᱟᱹᱦᱤ ᱤᱧᱟᱹᱜ ᱯᱚᱭᱥᱟ ᱛᱚ ᱵᱟᱝ ᱵᱚᱱᱫᱚᱜᱼᱟ, ᱠᱟᱹᱦᱤ ᱤᱧᱟᱹᱜ ᱡᱟᱦᱟᱸ ᱞᱮᱠᱟᱱᱟᱜ ᱜᱟᱲᱵᱟᱲᱤ ᱛᱚ ᱵᱟᱝ ᱧᱟᱢᱚᱜᱼᱟ᱾ ᱡᱚᱛᱚᱣᱟᱜ ᱠᱚᱢᱯᱞᱤᱴ ᱡᱟᱱᱠᱟᱨᱤ ᱵᱚᱱ ᱵᱟᱲᱟᱭ ᱛᱟᱦᱮᱱᱟ ᱱᱚᱣᱟ ᱵᱷᱤᱰᱤᱭᱳ ᱨᱮ᱾ ᱟᱜᱟᱨ ᱟᱯᱮᱭᱟᱜ ᱯᱚᱭᱥᱟ ᱦᱤᱡᱩᱜ ᱠᱟᱱᱟ, ᱛᱟᱵ ᱦᱚᱸ ᱱᱚᱣᱟ ᱵᱷᱤᱰᱤᱭᱳ ᱤᱢᱯᱚᱨᱴᱮᱱᱴ ᱜᱮᱭᱟ᱾ ᱡᱟᱦᱟᱸᱭᱟᱜ ᱯᱚᱭᱥᱟ ᱦᱮᱡ ᱠᱟᱛᱮ ᱵᱚᱱᱫ ᱠᱟᱱᱟ, ᱩᱱᱤ ᱞᱟᱹᱜᱤᱫ ᱦᱚᱸ ᱱᱚᱣᱟ ᱵᱷᱤᱰᱤᱭᱳ ᱤᱢᱯᱚᱨᱴᱮᱱᱴ ᱜᱮᱭᱟ᱾ ᱟᱨ ᱡᱟᱦᱟᱸᱭᱟᱜ ᱯᱚᱭᱥᱟ ᱮᱦᱚᱵ ᱠᱷᱚᱱ ᱱᱤᱛ ᱦᱟᱹᱵᱤᱡ ᱛᱮ ᱵᱟᱝ ᱦᱮᱡ ᱠᱟᱱᱟ, ᱩᱱᱤ ᱞᱟᱹᱜᱤᱫ ᱢᱟ ᱟᱨ ᱤᱢᱯᱚᱨᱴᱮᱱᱴ ᱱᱚᱣᱟ ᱵᱷᱤᱰᱤᱭᱳ ᱢᱮᱱᱟᱜᱼᱟ᱾ ᱛᱚ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱱᱚᱣᱟ ᱡᱟᱦᱟᱸ ᱥᱟᱛᱭᱟᱯᱚᱱ ᱭᱟᱱᱤ ᱵᱷᱮᱨᱤᱯᱷᱤᱠᱮᱥᱚᱱ ᱡᱮ ᱦᱩᱭᱩᱜ ᱠᱟᱱᱟ, ᱱᱚᱣᱟ ᱫᱚ ᱱᱚᱣᱟ ᱠᱷᱟᱹᱛᱤᱨ ᱛᱮ ᱦᱩᱭᱩᱜ ᱠᱟᱱᱟ, ᱪᱮᱫᱟᱜ ᱥᱮ ᱢᱟᱹᱭᱭᱟ ᱥᱟᱢᱟᱱ ᱭᱳᱡᱽᱱᱟ ᱡᱟᱦᱟᱸ ᱯᱳᱨᱴᱟᱞ ᱨᱮ ᱢᱮᱱᱟᱜᱼᱟ, ᱟᱭᱢᱟ ᱜᱟᱱ ᱜᱟᱲᱵᱟᱲᱤ ᱛᱟᱦᱮᱸ ᱞᱮᱱᱟ᱾ ᱟᱭᱢᱟ ᱜᱟᱱ ᱜᱟᱲᱵᱟᱲᱤ ᱫᱚ ᱪᱮᱫ, ᱠᱩᱪ ᱦᱚᱲᱟᱜ ᱡᱟᱦᱟᱸᱭ ᱵᱟᱝ ᱧᱟᱢ ᱪᱟᱹᱦᱤ ᱩᱱᱠᱩ ᱦᱚᱸ ᱯᱚᱭᱥᱟ ᱠᱚ ᱧᱟᱢᱮᱫ ᱛᱟᱦᱮᱱᱟ, ᱟᱨ ᱡᱟᱦᱟᱸᱭ ᱧᱟᱢ ᱪᱟᱹᱦᱤ ᱩᱱᱠᱩ ᱵᱟᱠᱚ ᱧᱟᱢᱮᱫ ᱛᱟᱦᱮᱱᱟ᱾ ᱠᱩᱪ ᱦᱚᱲᱟᱜ ᱟᱫᱷᱟᱨ ᱠᱟᱨᱰ ᱜᱟᱹᱞᱛᱤ ᱛᱟᱦᱮᱸ ᱞᱮᱱᱟ, ᱠᱩᱪ ᱦᱚᱲᱟᱜ ᱵᱮᱝᱠ ᱮᱠᱟᱣᱩᱱᱴ ᱨᱮ ᱜᱟᱲᱵᱟᱲᱤ ᱛᱟᱦᱮᱸ ᱞᱮᱱᱟ, ᱠᱩᱪ ᱦᱚᱲᱟᱜ ᱢᱤᱫᱴᱮᱡ ᱵᱮᱝᱠ ᱮᱠᱟᱣᱩᱱᱴ ᱠᱷᱚᱱ ᱜᱮ ᱵᱟᱨᱭᱟ ᱞᱟᱵᱷᱩᱠ ᱯᱚᱭᱥᱟ ᱠᱤᱱ ᱧᱟᱢᱮᱫ ᱛᱟᱦᱮᱱᱟ᱾ ᱟᱭᱢᱟ ᱞᱮᱠᱟᱱᱟᱜ ᱜᱟᱲᱵᱟᱲᱤ ᱧᱮᱞ ᱪᱩᱠᱟᱹᱣ ᱠᱟᱱ ᱛᱟᱦᱮᱱᱟ᱾ ᱟᱨ ᱱᱚᱣᱟ ᱠᱚ ᱧᱮᱞ ᱠᱟᱛᱮ ᱜᱮ ᱡᱟᱦᱟᱸᱭ ᱟᱵᱚ ᱡᱷᱟᱲᱠᱷᱚᱸᱰ ᱨᱮᱱ ᱜᱚᱨᱢᱮᱱᱴ ᱢᱮᱱᱟᱭᱟ, ᱩᱱᱤ ᱢᱤᱫᱴᱮᱱ ᱱᱟᱭᱟ ᱥᱟᱛᱭᱟᱯᱚᱱ ᱨᱮᱱᱟᱜ ᱠᱟᱨᱡᱚᱠᱨᱚᱢ ᱮ ᱥᱩᱨᱩ ᱠᱮᱫᱟ, ᱡᱟᱦᱟᱸ ᱠᱟᱨᱡᱚᱠᱨᱚᱢ ᱨᱮ ᱡᱟᱦᱟᱸ ᱛᱤᱱᱟᱹᱜ ᱜᱮ ᱜᱟᱲᱵᱟᱲᱤ ᱛᱟᱦᱮᱸ ᱞᱮᱱᱟ, ᱡᱚᱛᱚ ᱪᱤᱡᱽ ᱮ ᱥᱩᱫᱷᱟᱨᱟ᱾ ᱛᱚ ᱱᱤᱛᱚᱜ ᱡᱟᱦᱟᱸ ᱥᱟᱛᱭᱟᱯᱚᱱ ᱦᱩᱭᱩᱜ ᱠᱟᱱᱟ, ᱱᱚᱣᱟ ᱫᱚ ᱱᱚᱣᱟ ᱠᱷᱟᱹᱛᱤᱨ ᱛᱮ ᱦᱩᱭᱩᱜ ᱠᱟᱱᱟ ᱠᱤ ᱡᱟᱦᱟᱸᱭ ᱯᱚᱭᱥᱟ ᱠᱚ ᱧᱟᱢ ᱮᱫᱟ, ᱩᱱᱠᱩᱣᱟᱜ ᱡᱟᱦᱟᱸ ᱟᱫᱷᱟᱨ card, phone number, bank account, ᱩᱥᱠᱮ ᱵᱟᱫ ᱡᱟᱦᱟᱸ ᱨᱟᱥᱚᱱ ᱠᱟᱨᱰ ᱦᱩᱭᱩᱜ ᱠᱟᱱᱟ, ᱱᱚᱣᱟ ᱠᱚ ᱫᱩᱵᱟᱨᱟ ᱛᱮ ᱵᱷᱮᱨᱤᱯᱷᱤᱠᱮᱥᱚᱱ ᱦᱩᱭᱩᱜᱼᱟ᱾ ᱪᱮᱫ ᱥᱟᱱᱟᱢ ᱠᱷᱚᱱ ᱞᱟᱦᱟᱨᱮ ᱡᱟᱦᱟᱸᱭ ᱡᱮ ᱯᱚᱭᱥᱟᱭ ᱧᱟᱢ ᱮᱫᱟ, ᱪᱮ ᱩᱱᱤ ᱡᱷᱟᱲᱠᱷᱚᱸᱰ ᱨᱮ ᱱᱤᱣᱟᱥᱤ ᱠᱟᱱ ᱜᱮᱭᱟᱭ? ᱛᱚ ᱱᱚᱣᱟ ᱪᱤᱠᱟᱛᱮ ᱯᱟᱛᱟ ᱪᱟᱞᱟᱜᱼᱟ? ᱩᱱᱤᱭᱟᱜ ᱟᱫᱷᱟᱨ ᱠᱟᱨᱰ ᱟᱨ ᱵᱷᱳᱴᱟᱨ ᱠᱟᱨᱰ ᱛᱮ᱾ ᱟᱜᱟᱨ ᱱᱚᱰᱮ ᱦᱚᱸ ᱟᱫᱷᱟᱨ ᱠᱟᱨᱰ ᱟᱨ ᱵᱷᱳᱴᱟᱨ ᱠᱟᱨᱰ ᱨᱮ ᱵᱟᱱᱟᱨ ᱟᱞᱟᱜᱽ ᱟᱞᱟᱜᱽ ᱮᱰᱨᱮᱥ ᱦᱩᱭᱩᱜᱼᱟ, ᱛᱚ ᱟᱢᱟᱜ ᱡᱟᱦᱟᱸ ᱯᱚᱭᱥᱟ ᱦᱩᱭᱩᱜ ᱠᱟᱱᱟ, ᱚᱱᱟ ᱱᱤᱛᱚᱜ ᱵᱟᱝ ᱦᱤᱡᱩᱜᱼᱟ, ᱚᱱᱟ ᱵᱚᱱᱫᱚᱜᱼᱟ᱾ ᱪᱮᱫᱟᱜ ᱥᱮ ᱟᱫᱷᱟᱨ ᱠᱟᱨᱰ ᱟᱨ ᱡᱟᱦᱟᱸ ᱱᱚᱣᱟ ᱵᱷᱳᱴᱟᱨ ᱠᱟᱨᱰ ᱨᱮ ᱢᱤᱫᱴᱮᱡ ᱮᱰᱨᱮᱥ ᱵᱟᱹᱱᱩᱜᱼᱟ, ᱢᱮᱱᱠᱷᱟᱱ ᱫᱚ ᱯᱚᱭᱥᱟ ᱵᱟᱝ ᱦᱤᱡᱩᱜᱼᱟ, ᱩᱱᱤᱭᱟᱜ ᱫᱚ ᱦᱟᱢᱮᱥᱟ ᱠᱮ ᱞᱤᱭᱮ ᱵᱚᱱᱫ ᱩᱛᱟᱹᱨᱚᱜᱼᱟ᱾ ᱛᱚ ᱱᱚᱣᱟ ᱟᱯᱮ ᱫᱷᱮᱭᱟᱱ ᱫᱚᱦᱚᱭ ᱛᱟᱵᱚᱱ ᱯᱮ᱾ ᱩᱥᱠᱮ ᱵᱟᱫ ᱡᱟᱦᱟᱸᱴᱟᱜ ᱮᱠᱟᱣᱩᱱᱴ ᱯᱮ ᱰᱟᱞᱟᱣ ᱠᱟᱜ, ᱚᱱᱟ ᱮᱠᱟᱣᱩᱱᱴ ᱞᱤᱝᱠ ᱛᱟᱦᱮᱱ ᱪᱟᱹᱦᱤ ᱟᱫᱷᱟᱨ ᱠᱷᱚᱱ᱾ ᱟᱫᱷᱟᱨ ᱟᱨ ᱵᱮᱝᱠ ᱮᱠᱟᱣᱩᱱᱴ ᱞᱤᱝᱠ ᱛᱟᱦᱮᱱ ᱪᱟᱹᱦᱤ, ᱢᱚᱛᱞᱚᱵ ᱵᱚᱱ ᱢᱮᱱ ᱫᱟᱲᱮᱭᱟᱜᱼᱟ ᱠᱤ ᱡᱟᱦᱟᱸ ᱛᱤᱨᱮ ᱴᱷᱮᱯᱟ ᱛᱮ ᱯᱚᱭᱥᱟ ᱩᱰᱩᱠ ᱨᱮᱱᱟᱜ ᱡᱚᱨᱩᱨᱟᱛ ᱯᱟᱲᱟᱜ ᱠᱟᱱᱟ, ᱚᱱᱠᱟ ᱟᱵᱚ ᱵᱚᱱ ᱩᱰᱩᱠ ᱵᱟᱲᱟ ᱟᱠᱟᱜᱼᱟ, ᱛᱟᱵ ᱜᱮ ᱟᱵᱚ ᱯᱚᱭᱥᱟ ᱵᱚᱱ ᱧᱟᱢᱟ᱾ ᱱᱚᱣᱟ ᱢᱤᱫᱴᱮᱡ ᱠᱟᱨᱚᱱ ᱠᱟᱱᱟ, ᱱᱚᱣᱟ ᱦᱚᱸ ᱥᱚᱛᱭᱟᱯᱚᱱ ᱦᱩᱭᱩᱜ ᱠᱟᱱ ᱛᱟᱦᱮᱱᱟ᱾ ᱟᱭᱢᱟ ᱜᱟᱱ ᱚᱲᱟᱜ ᱨᱮ ᱚᱱᱠᱟ ᱠᱚ ᱛᱟᱦᱮᱸ ᱞᱮᱱᱟ ᱡᱟᱦᱟᱸ ᱫᱚ ᱩᱱᱠᱩ ᱚᱲᱟᱜ ᱨᱮ ᱟᱪᱪᱷᱟ ᱠᱷᱟᱥᱟ ᱢᱚᱛᱞᱚᱵ ᱵᱮᱠᱜᱨᱟᱣᱩᱱᱰ ᱢᱮᱱᱟᱜ ᱛᱟᱠᱚᱣᱟ, ᱱᱚᱠᱨᱤ ᱠᱚ ᱢᱮᱱᱟᱜ ᱛᱟᱠᱚᱣᱟ, ᱟᱨ ᱩᱱᱠᱩ ᱦᱚᱸ ᱢᱟᱭᱭᱟ ᱥᱟᱢᱟᱱ ᱭᱳᱡᱽᱱᱟ ᱨᱮᱱᱟᱜ ᱯᱚᱭᱥᱟ ᱠᱚ ᱩᱴᱷᱟᱹᱣ ᱮᱫᱟ᱾ ᱛᱚ ᱱᱚᱣᱟ ᱨᱮᱱᱟᱜ ᱥᱚᱛᱭᱟᱯᱚᱱ ᱦᱩᱭᱩᱜᱼᱟ, ᱱᱚᱣᱟ ᱯᱟᱛᱟ ᱪᱟᱞᱟᱣᱱᱟ, ᱢᱮᱱᱠᱷᱟᱱ ᱩᱱᱠᱩᱣᱟᱜ ᱡᱟᱦᱟᱸ ᱯᱚᱭᱥᱟ ᱦᱤᱡᱩᱜ ᱠᱟᱱᱟ, ᱚᱱᱟ ᱯᱚᱭᱥᱟ ᱠᱟᱴᱟᱜ ᱛᱟᱠᱚᱣᱟ᱾ ᱛᱚ ᱱᱚᱣᱟ ᱠᱷᱟᱹᱛᱤᱨ ᱛᱮ ᱱᱤᱛᱚᱜ ᱥᱚᱛᱭᱟᱯᱚᱱ ᱦᱩᱭᱩᱜ ᱠᱟᱱ ᱛᱟᱦᱮᱱᱟ᱾ ᱟᱨ ᱠᱩᱪ ᱦᱚᱲᱟᱜ ᱫᱚ ᱢᱤᱫᱴᱮᱡ ᱵᱮᱝᱠ ᱮᱠᱟᱣᱩᱱᱴ ᱨᱮᱜᱮ ᱥᱮ ᱢᱤᱫᱴᱮᱡ ᱟᱫᱷᱟᱨ ᱠᱟᱨᱰ ᱛᱮᱜᱮ ᱵᱟᱨ ᱯᱮ ᱦᱚᱲᱟᱜ ᱡᱟᱦᱟᱸ ᱤᱭᱟᱹ ᱛᱟᱦᱮᱸ ᱞᱮᱱᱟ, ᱡᱮᱭᱥᱮ ᱠᱤ ᱢᱮᱱ ᱫᱟᱲᱮᱭᱟᱜᱼᱟ ᱵᱚᱱ ᱟᱫᱷᱟᱨ ᱞᱤᱝᱠ, ᱚᱱᱟ ᱚᱱᱠᱟ ᱜᱟᱲᱵᱟᱲᱤ ᱦᱩᱭ ᱠᱟᱱ ᱛᱟᱦᱮᱱᱟ᱾ ᱛᱚ ᱚᱱᱟ ᱠᱚ ᱪᱤᱡᱽ ᱧᱮᱞ ᱠᱟᱛᱮ ᱜᱮ ᱫᱩᱵᱟᱨᱟ ᱛᱮ ᱯᱷᱤᱨ ᱛᱮ ᱥᱚᱛᱭᱟᱯᱚᱱ ᱦᱩᱭᱩᱜ ᱠᱟᱱᱟ᱾ ᱟᱨ ᱡᱟᱦᱟᱸᱭᱟᱜ ᱯᱚᱭᱥᱟ ᱦᱤᱡᱩᱜ ᱠᱟᱱᱟ, ᱩᱱᱠᱩ ᱞᱟᱹᱜᱤᱫ ᱫᱚ ᱠᱳᱭ ᱵᱷᱤ ᱫᱤᱠᱠᱟᱛ ᱪᱤᱡᱽ ᱵᱟᱹᱱᱩᱜᱼᱟ, ᱪᱮᱫᱟᱜ ᱥᱮ ᱩᱱᱠᱩᱣᱟᱜ ᱫᱚ ᱞᱟᱦᱟ ᱠᱷᱚᱱ ᱜᱮ ᱠᱳᱭ ᱫᱤᱠᱠᱟᱛ ᱵᱟᱹᱱᱩᱜ ᱠᱷᱟᱱ ᱱᱤᱛ ᱦᱚᱸ ᱠᱳᱭ ᱫᱤᱠᱠᱟᱛ ᱵᱟᱹᱱᱩᱜᱼᱟ᱾ ᱞᱮᱠᱤᱱ ᱱᱚᱣᱟ ᱵᱷᱤᱰᱤᱭᱳ ᱫᱚ ᱡᱟᱫᱟ ᱤᱢᱯᱚᱨᱴᱮᱱᱴ ᱠᱷᱟᱥ ᱠᱟᱨ ᱩᱱᱠᱩ ᱦᱚᱲ ᱞᱟᱹᱜᱤᱫ ᱢᱮᱱᱟᱜᱼᱟ ᱥᱮ ᱩᱱᱠᱩ ᱜᱚᱜᱚ ᱛᱟᱠᱚ ᱥᱮ ᱫᱤᱫᱤ ᱛᱟᱠᱚ ᱞᱟᱹᱜᱤᱫ ᱢᱮᱱᱟᱜᱼᱟ, ᱡᱟᱦᱟᱸᱭᱟᱜ ᱯᱚᱭᱥᱟ ᱫᱚ ᱠᱩᱪ ᱫᱤᱱ ᱦᱮᱡ ᱞᱮᱱᱟ ᱟᱨ ᱡᱟᱦᱟᱸᱭᱟᱜ ᱯᱚᱭᱥᱟ ᱫᱚ ᱦᱮᱡ ᱦᱮᱡ ᱛᱮ ᱵᱚᱱᱫ ᱮᱱᱟ ᱟᱨ ᱠᱩᱪ ᱦᱚᱲᱟᱜ ᱫᱚ ᱯᱚᱭᱥᱟ ᱜᱮ ᱵᱟᱝ ᱦᱮᱡ ᱠᱟᱱᱟ᱾ ᱥᱟᱱᱟᱢ ᱠᱷᱚᱱ ᱞᱟᱦᱟᱨᱮ ᱟᱵᱚᱣᱟᱜ ᱡᱟᱦᱟᱸ ᱰᱚᱠᱩᱢᱮᱱᱴ ᱢᱮᱱᱟᱜᱼᱟ, ᱚᱱᱟ ᱡᱚᱛᱚ ᱪᱤᱡᱽ ᱠᱞᱤᱭᱟᱨ ᱛᱟᱦᱮᱱ ᱪᱟᱹᱦᱤ᱾ ᱰᱚᱠᱩᱢᱮᱱᱴ ᱠᱞᱤᱭᱟᱨ ᱪᱮᱫ ᱪᱮᱫ ᱛᱟᱦᱮᱱ ᱪᱟᱹᱦᱤ, ᱚᱱᱟ ᱵᱚᱱ ᱵᱟᱲᱟᱭ ᱞᱟᱹᱜᱤᱫ᱾ ᱱᱚᱣᱟ ᱨᱮ ᱰᱚᱠᱩᱢᱮᱱᱴ ᱪᱮᱫ ᱪᱮᱫ ᱡᱚᱨᱩᱨᱟᱛᱚᱜ ᱠᱟᱱᱟ? ᱵᱷᱳᱴᱟᱨ ID card, ᱪᱮᱫᱟᱜ ᱥᱮ 18 ᱥᱟᱞ ᱟᱨ 50 ᱥᱟᱞ ᱨᱮᱱ ᱵᱤᱪ ᱨᱮᱱ ᱜᱮ ᱜᱚᱜᱚ ᱛᱟᱠᱚ ᱥᱮ ᱫᱤᱫᱤ ᱛᱟᱠᱚ ᱱᱚᱣᱟ ᱯᱚᱭᱥᱟ ᱫᱚᱠᱚ ᱧᱟᱢᱟ᱾ ᱛᱚ ᱡᱟᱦᱟᱸ ᱟᱢᱟᱜ ᱵᱷᱳᱴᱟᱨ ID card ᱢᱮᱱᱟᱜᱼᱟ, ᱵᱷᱳᱴᱟᱨ ID card ᱨᱮ ᱟᱢᱟᱜ ᱡᱟᱦᱟᱸ ᱩᱢᱨ ᱟᱨ ᱡᱟᱦᱟᱸ ᱟᱫᱷᱟᱨ ᱠᱟᱨᱰ ᱨᱮ ᱡᱟᱦᱟᱸ ᱩᱢᱨ ᱢᱮᱱᱟᱜᱼᱟ, ᱱᱚᱣᱟ ᱵᱟᱱᱟᱨ ᱢᱤᱫ ᱜᱮ ᱛᱟᱦᱮᱱ ᱪᱟᱹᱦᱤ᱾ ᱟᱜᱟᱨ ᱱᱚᱣᱟ ᱨᱮ ᱛᱷᱚᱲᱟ ᱜᱟᱱ ᱦᱚᱸ ᱢᱤᱥᱢᱮᱪ ᱦᱩᱭᱱᱟ, ᱢᱮᱱᱠᱷᱟᱱ ᱟᱢᱟᱜ ᱯᱚᱭᱥᱟ ᱦᱤᱡᱩᱜ ᱫᱚ ᱵᱚᱱᱫᱚᱜᱼᱟ, ᱟᱨ ᱱᱚᱣᱟ ᱠᱟᱨᱚᱱ ᱛᱮ ᱟᱢᱟᱜ ᱯᱚᱭᱥᱟ ᱵᱟᱝ ᱦᱤᱡᱩᱜ ᱠᱟᱱᱟ, ᱱᱚᱣᱟ ᱦᱚᱸ ᱢᱤᱫᱴᱮᱡ ᱠᱟᱨᱚᱱ ᱦᱩᱭ ᱫᱟᱲᱮᱭᱟᱜᱼᱟ᱾ ᱫᱚᱥᱟᱨ ᱪᱤᱡᱽ ᱦᱩᱭᱩᱜ ᱠᱟᱱᱟ ᱠᱤ ᱟᱢᱟᱜ ᱵᱮᱝᱠ ᱮᱠᱟᱣᱩᱱᱴ ᱡᱟᱦᱟᱸ ᱢᱮᱱᱟᱜᱼᱟ, ᱚᱱᱟ ᱟᱫᱷᱟᱨ ᱠᱷᱚᱱ ᱞᱤᱝᱠ ᱛᱟᱦᱮᱱ ᱪᱟᱹᱦᱤ᱾ ᱟᱢᱟᱜ ᱵᱮᱝᱠ ᱮᱠᱟᱣᱩᱱᱴ ᱢᱮᱱᱟᱜᱼᱟ ᱡᱟᱦᱟᱸ, ᱚᱱᱟ ᱟᱫᱷᱟᱨ ᱠᱷᱚᱱ ᱞᱤᱝᱠ ᱛᱟᱦᱮᱱ ᱪᱟᱹᱦᱤ᱾ ᱱᱚᱣᱟ ᱢᱤᱫᱴᱮᱡ ᱪᱤᱡᱽ ᱦᱩᱭᱱᱟ᱾ ᱩᱥᱠᱮ ᱵᱟᱫ ᱟᱢᱟᱜ ᱡᱟᱦᱟᱸ ᱨᱟᱥᱚᱱ ᱠᱟᱨᱰ ᱢᱮᱱᱟᱜᱼᱟ, ᱨᱟᱥᱚᱱ ᱠᱟᱨᱰ ᱟᱨ ᱵᱷᱳᱴᱟᱨ ᱠᱟᱨᱰ ᱟᱨ ᱢᱤᱫᱴᱮᱡ ᱟᱫᱷᱟᱨ ᱠᱟᱨᱰ, ᱱᱚᱣᱟ ᱠᱚ ᱡᱚᱛᱚ ᱠᱟᱨᱰ ᱨᱮ ᱢᱤᱫ ᱞᱮᱠᱟ ᱜᱮ ᱧᱩᱛᱩᱢ ᱛᱟᱦᱮᱱ ᱪᱟᱹᱦᱤ᱾ ᱠᱳᱭ ᱵᱷᱤ ᱥᱯᱮᱞᱤᱝ ᱨᱮᱱᱟᱜ ᱢᱤᱥᱴᱮᱠ ᱵᱟᱝ ᱛᱟᱦᱮᱱ ᱪᱟᱹᱦᱤ, ᱦᱤᱱᱫᱤ ᱛᱮ ᱡᱮ ᱚᱞ ᱠᱟᱱᱟ ᱚᱱᱟ ᱨᱮᱦᱚᱸ ᱢᱤᱥᱴᱮᱠ ᱵᱟᱝ ᱛᱟᱦᱮᱱ ᱪᱟᱹᱦᱤ᱾ ᱟᱜᱟᱨ ᱱᱚᱣᱟ ᱯᱮᱭᱟ ᱪᱤᱡᱽ ᱨᱮ, ᱟᱫᱷᱟᱨ ᱠᱟᱨᱰ, ᱵᱷᱳᱴᱟᱨ ᱠᱟᱨᱰ ᱟᱨ ᱨᱟᱥᱚᱱ ᱠᱟᱨᱰ, ᱱᱚᱣᱟ ᱨᱮ ᱟᱜᱟᱨ ᱡᱟᱦᱟᱱᱟᱜ ᱦᱚᱸ ᱜᱟᱲᱵᱟᱲᱤ ᱛᱟᱦᱮᱱᱟ, ᱢᱮᱱᱠᱷᱟᱱ ᱛᱚ ᱟᱢᱟᱜ ᱯᱚᱭᱥᱟ ᱫᱚ ᱵᱟᱝ ᱦᱤᱡᱩᱜᱼᱟ᱾ ᱱᱚᱣᱟ ᱥᱩᱫᱷᱟᱹᱨ ᱠᱟᱛᱮ ᱫᱩᱵᱟᱨᱟ ᱛᱮ ᱟᱵᱚ ᱵᱚᱱ ᱨᱤ ᱟᱯᱞᱟᱭᱟ᱾ ᱵᱟᱭ ᱫᱟᱲᱮᱭᱟᱜᱼᱟ᱾ ᱛᱚ ᱱᱚᱣᱟ ᱦᱩᱭᱩᱜ ᱠᱟᱱᱟ ᱢᱤᱫᱴᱮᱡ ᱠᱟᱨᱚᱱ ᱡᱟᱦᱟᱸ ᱛᱮ ᱯᱚᱭᱥᱟ ᱵᱟᱝ ᱦᱤᱡᱩᱜ ᱠᱟᱱᱟ ᱟᱭᱢᱟ ᱦᱚᱲᱟᱜ, ᱥᱮ ᱟᱭᱢᱟ ᱜᱚᱜᱚ ᱛᱟᱠᱚᱣᱟᱜ, ᱫᱤᱫᱤ ᱛᱟᱠᱚᱣᱟᱜ ᱵᱟᱝ ᱦᱤᱡᱩᱜ ᱠᱟᱱᱟ᱾ ᱞᱟᱦᱟ ᱞᱟᱦᱟ ᱦᱮᱡ ᱮᱱᱟ ᱟᱨ ᱵᱷᱮᱨᱤᱯᱷᱤᱠᱮᱥᱚᱱ ᱡᱟᱵ ᱦᱩᱭᱱᱟ, ᱛᱚ ᱩᱱ ᱨᱮᱫᱚ ᱩᱱᱠᱩᱣᱟᱜ ᱧᱩᱛᱩᱢ ᱜᱮ ᱚᱸᱰᱮ ᱠᱷᱚᱱ ᱠᱟᱴᱟᱣ ᱮᱱᱟ᱾ ᱟᱨ ᱱᱤᱛᱚᱜ ᱟᱜᱟᱨᱮᱢ ᱡᱟᱦᱟᱸ ᱨᱮ ᱪᱟᱞᱟᱣ ᱠᱟᱛᱮ ᱠᱚ ᱪᱮᱠ ᱮᱫᱟ, ᱢᱮᱱᱠᱷᱟᱱ ᱯᱟᱛᱟ ᱜᱮ ᱵᱟᱝ ᱪᱟᱞᱟᱜ ᱠᱟᱱᱟ ᱠᱤ ᱱᱩᱠᱩ ᱱᱚᱣᱟ ᱞᱤᱥᱴ ᱨᱮ ᱮᱰᱮᱰ ᱢᱮᱱᱟᱜ ᱠᱚᱣᱟ ᱥᱮ ᱵᱟᱹᱱᱩᱜ ᱠᱚᱣᱟ, ᱱᱚᱜᱼᱚ ᱱᱚᱝᱠᱟᱱᱟᱜ ᱯᱟᱛᱟ ᱪᱟᱞᱟᱜ ᱠᱟᱱᱟ᱾ ᱛᱚ ᱚᱱᱟᱛᱮ ᱱᱚᱣᱟ ᱠᱚ ᱪᱤᱡᱽ ᱵᱚᱦᱚᱛ ᱡᱟᱫᱟ ᱡᱟᱹᱨᱩᱨᱤ ᱜᱮᱭᱟ᱾ ᱟᱨ ᱢᱤᱫᱴᱮᱡ ᱤᱢᱯᱚᱨᱴᱮᱱᱴ ᱠᱟᱛᱷᱟ, ᱚᱱᱟ ᱫᱚ ᱦᱩᱭᱩᱜ ᱠᱟᱱᱟ ᱰᱤᱵᱤᱴᱤ᱾ ᱟᱵᱚ ᱟᱭᱢᱟ ᱜᱟᱱ ᱦᱚᱲ ᱠᱚ ᱢᱮᱱᱟ ᱠᱤ ᱰᱤᱵᱤᱴᱤ ᱫᱚ ᱪᱮᱫ ᱠᱟᱱᱟ? ᱰᱤᱵᱤᱴᱤ ᱢᱚᱛᱞᱚᱵ ᱫᱚ ᱦᱩᱭᱩᱜ ᱠᱟᱱᱟ ᱰᱟᱭᱨᱮᱠᱴ ᱵᱮᱝᱠ ᱴᱨᱟᱱᱥᱯᱷᱟᱨ᱾ ᱢᱟᱭᱭᱟ ᱥᱟᱢᱟᱱ ᱭᱳᱡᱽᱱᱟ ᱨᱮᱱᱟᱜ ᱡᱟᱦᱟᱸ ᱯᱚᱭᱥᱟ ᱦᱤᱡᱩᱜ ᱠᱟᱱᱟ, ᱚᱱᱟ ᱫᱚ ᱰᱟᱭᱨᱮᱠᱴ ᱵᱮᱝᱠ ᱠᱷᱟᱛᱟ ᱨᱮ ᱦᱤᱡᱩᱜ ᱠᱟᱱᱟ᱾ ᱠᱳᱭ ᱯᱷᱟᱱᱰ ᱠᱮ ᱛᱷᱨᱩ ᱫᱚ ᱵᱟᱝ, ᱠᱳᱭ ᱰᱤᱥᱤ ᱚᱯᱷᱤᱥ ᱦᱟᱸᱰᱮ ᱱᱟᱰᱮ ᱪᱮᱫ ᱜᱮ ᱵᱟᱝ, ᱰᱟᱭᱨᱮᱠᱴ ᱯᱚᱭᱥᱟ ᱟᱵᱚᱣᱟᱜ ᱮᱠᱟᱣᱩᱱᱴ ᱨᱮ ᱦᱤᱡᱩᱜ ᱠᱟᱱᱟ᱾ ᱚᱱᱟᱛᱮ ᱰᱤᱵᱤᱴᱤ ᱟᱵᱚᱣᱟᱜ ᱮᱠᱟᱣᱩᱱᱴ ᱨᱮ ᱛᱟᱦᱮᱱ ᱪᱟᱹᱦᱤ, ᱟᱨ ᱚᱱᱟ ᱫᱚ ᱵᱮᱝᱠ ᱠᱷᱚᱱ ᱦᱩᱭᱩᱜ ᱠᱟᱱᱟ᱾ ᱰᱤᱵᱤᱴᱤ ᱨᱮᱱᱟᱜ ᱢᱤᱫᱴᱮᱡ ᱯᱷᱚᱨᱢ ᱩᱰᱩᱠᱚᱜ ᱠᱟᱱᱟ, ᱚᱱᱟ ᱯᱷᱚᱨᱢ ᱯᱮᱨᱮᱡ ᱠᱟᱛᱮ ᱟᱵᱚᱣᱟᱜ ᱡᱟᱦᱟᱸ ᱵᱮᱝᱠ ᱮᱠᱟᱣᱩᱱᱴ ᱢᱮᱱᱟᱜᱼᱟ, ᱚᱱᱟ ᱵᱚᱱ ᱰᱤᱵᱤᱴᱤ ᱞᱤᱝᱠ ᱠᱟᱜᱼᱟ, ᱛᱟᱵ ᱜᱮ ᱟᱵᱚᱣᱟᱜ ᱯᱚᱭᱥᱟ ᱰᱟᱭᱨᱮᱠᱴ ᱦᱤᱡᱩᱜᱼᱟ᱾ ᱪᱮᱫᱟᱜ ᱥᱮ ᱚᱸᱰᱮ ᱫᱚ ᱢᱤᱢᱤᱫ ᱜᱚᱴᱮᱡ ᱠᱟᱛᱮ ᱯᱚᱭᱥᱟ ᱫᱚ ᱵᱟᱠᱚ ᱵᱷᱮᱡᱟᱣ ᱮᱫᱟ, ᱢᱤᱫ ᱫᱷᱟᱣ ᱨᱮ ᱢᱤᱫ ᱠᱞᱤᱠ ᱨᱮ ᱟᱭᱢᱟ ᱜᱟᱱ ᱦᱚᱲᱟᱜ ᱯᱚᱭᱥᱟ ᱦᱤᱡᱩᱜ ᱠᱟᱱᱟ᱾ ᱡᱮᱭᱥᱮ 15 ᱡᱮᱞᱟ, 10 ᱡᱮᱞᱟ ᱨᱮᱱ ᱡᱟᱦᱟᱸ ᱛᱤᱱᱟᱹᱜ ᱜᱮ ᱜᱚᱜᱚ ᱛᱟᱠᱚ, ᱫᱤᱫᱤ ᱛᱟᱠᱚ ᱢᱮᱱᱟᱜ ᱠᱚ, ᱩᱱᱠᱩ ᱡᱚᱛᱚ ᱦᱚᱲᱟᱜ ᱯᱚᱭᱥᱟ ᱦᱤᱡᱩᱜ ᱠᱟᱱᱟ᱾ ᱛᱚ ᱱᱚᱣᱟ ᱦᱚᱸ ᱢᱤᱫᱴᱮᱡ ᱜᱟᱹᱞᱛᱤ ᱦᱩᱭ ᱫᱟᱲᱮᱭᱟᱜᱼᱟ, ᱰᱤᱵᱤᱴᱤ ᱟᱜᱟᱨ ᱡᱟᱦᱟᱸ ᱵᱟᱵᱚᱱ ᱰᱤᱵᱤᱴᱤ ᱦᱚᱪᱚ ᱟᱠᱟᱫ, ᱚᱱᱟ ᱟᱜᱟᱨ ᱰᱤᱵᱤᱴᱤ ᱦᱩᱭ ᱪᱩᱠᱟᱹᱣ ᱠᱟᱱᱟ ᱮᱱᱦᱚᱸ ᱵᱟᱝ ᱦᱤᱡᱩᱜ ᱠᱟᱱᱟ, ᱛᱚ ᱢᱤᱫᱴᱮᱡ ᱦᱩᱭᱩᱜ ᱠᱟᱱᱟ ᱮᱱᱯᱤᱥᱤᱟᱭ᱾ ᱮᱱᱯᱤᱥᱤᱟᱭ ᱯᱳᱨᱴᱟᱞ ᱨᱮ ᱡᱟᱦᱟᱸ ᱟᱢᱟᱜ ᱟᱫᱷᱟᱨ ᱢᱮᱱᱟᱜᱼᱟ, ᱚᱱᱟ ᱱᱚᱴ ᱥᱤᱰᱮᱰ ᱮ ᱞᱟᱹᱭ ᱮᱫᱟ, ᱚᱱᱟ ᱟᱢᱟᱜ ᱟᱫᱷᱟᱨ ᱚᱸᱰᱮ ᱵᱟᱭ ᱩᱫᱩᱜ ᱮᱫᱟ, ᱚᱱᱟ ᱣᱟᱡᱟ ᱛᱮᱦᱚᱸ ᱟᱢᱟᱜ ᱯᱚᱭᱥᱟ ᱵᱟᱝ ᱦᱤᱡᱩᱜᱼᱟ᱾ ᱱᱚᱣᱟ ᱦᱚᱸ ᱢᱤᱫᱴᱮᱡ ᱠᱟᱨᱚᱱ ᱦᱩᱭ ᱫᱟᱲᱮᱭᱟᱜᱼᱟ᱾ ᱛᱚ ᱜᱟᱛᱮ ᱠᱚ, ᱥᱟᱱᱟᱢ ᱠᱷᱚᱡ ᱞᱟᱦᱟ ᱨᱮ ᱡᱟᱦᱟᱸ ᱛᱤᱱᱟᱹᱜ ᱜᱚᱜᱚ ᱛᱟᱠᱚ ᱥᱮ ᱫᱤᱫᱤ ᱛᱟᱠᱚ ᱢᱮᱱᱟᱜ ᱠᱚᱣᱟ, ᱱᱚᱣᱟ ᱵᱷᱤᱰᱤᱭᱳ ᱠᱮ ᱛᱷᱨᱩ ᱵᱚᱱ ᱵᱟᱲᱟᱭ ᱦᱚᱪᱚ ᱠᱚᱣᱟ ᱠᱤ ᱟᱯᱮᱭᱟᱜ ᱡᱟᱦᱟᱸ ᱛᱤᱱᱟᱹᱜ ᱜᱮ ᱰᱚᱠᱩᱢᱮᱱᱴᱥ ᱢᱮᱱᱟᱜᱼᱟ, ᱡᱚᱛᱚ ᱠᱞᱤᱭᱟᱨ ᱛᱟᱦᱮᱱ ᱪᱟᱹᱦᱤ, ᱛᱟᱵ ᱜᱮ ᱟᱯᱮᱭᱟᱜ ᱯᱚᱭᱥᱟ ᱦᱤᱡᱩᱜᱼᱟ᱾ ᱟᱭᱢᱟ ᱜᱟᱱ ᱦᱚᱲ ᱫᱚ ᱦᱮᱢᱚᱱᱛ ᱥᱚᱨᱮᱱ ᱤᱫᱤ ᱠᱟᱛᱮ ᱟᱹᱰᱤ ᱢᱚᱡᱽ ᱢᱚᱡᱽ ᱠᱚ ᱨᱚᱲ ᱮᱫᱟ ᱠᱤ ᱛᱤᱦᱤᱧ ᱟᱞᱮ ᱛᱷᱚᱲᱟ ᱵᱚᱦᱚᱛ ᱢᱟᱦᱤᱱᱟ ᱨᱮ ᱯᱚᱭᱥᱟ ᱦᱤᱡᱩᱜ ᱠᱟᱱᱟ, ᱡᱟᱦᱟᱸ ᱛᱮ ᱟᱞᱮᱭᱟᱜ ᱠᱷᱚᱨᱪ ᱪᱟᱞᱟᱜ ᱠᱟᱱᱟ, ᱟᱭᱢᱟ ᱞᱮᱠᱟᱱᱟᱜ ᱡᱟᱹᱨᱩᱨᱚᱛ ᱯᱩᱨᱟᱹᱜ ᱠᱟᱱᱟ, ᱞᱮᱠᱤᱱ ᱠᱩᱪ ᱦᱚᱲ ᱫᱚ ᱮᱜᱮᱨ ᱮᱫᱮ ᱠᱟᱱᱟ ᱠᱚ ᱠᱤ ᱟᱞᱮ ᱫᱚ ᱯᱚᱭᱥᱟ ᱜᱮ ᱵᱟᱭ ᱮᱢᱟᱣᱞᱮ ᱠᱟᱱᱟ, ᱫᱤᱥ ᱫᱮᱴ ᱠᱟᱛᱮ ᱟᱭᱢᱟ ᱞᱮᱠᱟᱱᱟᱜ ᱠᱟᱛᱷᱟ ᱠᱚ ᱨᱚᱲ ᱮᱫᱟ᱾ ᱛᱚ ᱚᱱᱟ ᱠᱚ ᱥᱟᱱᱟᱢ ᱠᱷᱚᱱ ᱢᱟᱨᱟᱝ ᱯᱷᱚᱞᱴ ᱫᱚ ᱢᱮᱱᱟᱜᱼᱟ, ᱟᱯᱱᱟᱨ ᱨᱮᱜᱮ ᱢᱮᱱᱟᱜᱼᱟ᱾ ᱱᱚᱣᱟ ᱠᱚ ᱪᱤᱡᱽ, ᱡᱚᱛᱚ ᱪᱤᱡᱽ ᱟᱜᱟᱨ ᱥᱟᱹᱦᱤ ᱢᱮᱱᱟᱜᱼᱟ, ᱛᱚ ᱟᱢᱟᱜ ᱯᱚᱭᱥᱟ ᱚᱠᱚᱭ ᱦᱚᱸ ᱵᱟᱭ ᱨᱚᱠᱟᱣ ᱫᱟᱲᱮᱭᱟᱜᱼᱟ᱾ ᱱᱤᱛᱚᱜ ᱟᱭᱢᱟ ᱦᱚᱲ ᱠᱚ ᱧᱟᱢ ᱮᱫᱟ ᱟᱨ ᱦᱤᱡᱩᱜ ᱠᱟᱱ ᱴᱟᱭᱤᱢ ᱨᱮ ᱩᱱᱠᱩ ᱠᱚ ᱧᱟᱢ ᱜᱮᱭᱟ᱾ ᱟᱭᱢᱟ ᱜᱟᱱ ᱜᱚᱜᱚ ᱛᱟᱠᱚ ᱥᱮ ᱫᱤᱫᱤ ᱛᱟᱠᱚ ᱱᱚᱣᱟ ᱡᱟᱦᱟᱸ ᱥᱟᱛᱭᱟᱯᱟᱱ ᱪᱟᱞᱟᱜ ᱠᱟᱱᱟ ᱯᱚᱧᱪᱟᱭᱮᱛ ᱵᱷᱚᱵᱚᱱ ᱨᱮ, ᱱᱤᱛᱚᱜ ᱤᱱᱟᱹᱜ ᱡᱟᱹᱥᱛᱤ ᱵᱷᱤᱲ ᱪᱟᱞᱟᱜ ᱠᱟᱱᱟ᱾ ᱱᱚᱣᱟ ᱠᱚ ᱧᱮᱞ ᱠᱟᱛᱮ ᱠᱚ ᱢᱮᱱᱮᱫ ᱛᱟᱦᱮᱱᱟ ᱠᱤ ᱯᱟᱛᱟ ᱵᱟᱹᱱᱩᱜᱼᱟ, ᱤᱧᱟᱹᱜ ᱯᱚᱭᱥᱟ ᱵᱚᱱᱫᱚᱜᱼᱟ ᱥᱮ ᱤᱧᱟᱹᱜ ᱧᱩᱛᱩᱢ ᱦᱟᱴᱟᱜᱼᱟ᱾ ᱛᱚ ᱱᱚᱝᱠᱟ ᱫᱚ ᱪᱮᱫ ᱜᱮ ᱵᱟᱝ ᱦᱩᱭᱩᱜᱼᱟ᱾ ᱟᱜᱟᱨ ᱟᱢ ᱢᱤᱫᱴᱮᱡ ᱚᱛᱷᱮᱱᱴᱤᱠ ᱟᱨ ᱥᱟᱹᱦᱤ ᱦᱚᱲ ᱠᱟᱱᱟᱢ, ᱟᱢᱟᱜ ᱚᱲᱟᱜ ᱨᱮ ᱚᱠᱚᱭ ᱦᱚᱸ ᱱᱚᱠᱨᱤ ᱵᱟᱹᱱᱩᱜ ᱛᱟᱭᱟ, ᱟᱢ ᱡᱟᱦᱟᱸ ᱠᱷᱚᱱ ᱯᱚᱭᱥᱟ ᱟᱨᱱᱤᱝ ᱨᱮᱱᱟᱜ ᱠᱳᱭ ᱥᱳᱨᱥ ᱵᱟᱹᱱᱩᱜ ᱛᱟᱢᱟ, ᱠᱳᱭ ᱥᱚᱨᱠᱟᱨᱤ ᱱᱚᱠᱨᱤ, ᱣᱟᱨᱰ ᱢᱩᱠᱷᱤᱭᱟᱹ ᱪᱤᱞᱤ ᱦᱚᱸ ᱵᱟᱝ ᱠᱟᱱᱟ, ᱛᱚ ᱟᱢᱟᱜ ᱯᱚᱭᱥᱟ ᱫᱚ ᱚᱠᱚᱭ ᱦᱚᱸ ᱵᱟᱭ ᱨᱚᱠᱟᱣ ᱫᱟᱲᱮᱭᱟᱜᱼᱟ, ᱦᱤᱡᱩᱜ ᱜᱮᱭᱟ᱾ ᱵᱟᱥᱟᱨᱛᱮ ᱢᱤᱫᱴᱮᱡ ᱪᱤᱡᱽ ᱢᱮᱱᱟᱜᱼᱟ ᱠᱤ ᱚᱱᱟ ᱟᱢᱟᱜ ᱰᱚᱠᱩᱢᱮᱱᱴ ᱡᱟᱦᱟᱸ ᱢᱮᱱᱟᱜᱼᱟ, ᱚᱱᱟ ᱰᱚᱠᱩᱢᱮᱱᱴ ᱡᱚᱛᱚ ᱪᱤᱡᱽ ᱠᱞᱤᱭᱟᱨ ᱛᱟᱦᱮᱱ ᱢᱟ, ᱛᱟᱵ ᱜᱮ ᱟᱢᱟᱜ ᱯᱚᱭᱥᱟ ᱦᱤᱡᱩᱜᱼᱟ᱾ ᱱᱤᱛᱚᱜ ᱱᱚᱣᱟ ᱵᱷᱤᱰᱤᱭᱳ ᱨᱮ ᱡᱟᱦᱟᱸ ᱛᱤᱱᱟᱹᱜ ᱪᱤᱡᱽ ᱵᱚᱱ ᱰᱤᱥᱠᱟᱥ ᱠᱮᱫᱟ, ᱚᱱᱟ ᱡᱚᱛᱚ ᱪᱤᱡᱽ ᱟᱜᱟᱨ ᱟᱢᱟᱜ ᱮᱠᱫᱚᱢ ᱥᱟᱹᱦᱤ ᱜᱮᱭᱟ, ᱛᱚ ᱟᱢᱟᱜ ᱯᱚᱭᱥᱟ ᱫᱚ ᱦᱤᱡᱩᱜ ᱜᱮᱭᱟ, ᱟᱢᱟᱜ ᱯᱚᱭᱥᱟ ᱦᱤᱡᱩᱜ ᱠᱷᱚᱱ ᱚᱠᱚᱭ ᱦᱚᱸ ᱵᱟᱠᱚ ᱨᱚᱠᱟᱣ ᱫᱟᱲᱮᱭᱟᱜᱼᱟ᱾ ᱵᱟᱥ ᱛᱷᱚᱲᱟ ᱥᱟ ᱜᱟᱲᱵᱟᱲᱤ ᱦᱮᱡ ᱞᱮᱱᱟ, ᱟᱭᱢᱟ ᱜᱟᱱ ᱦᱚᱲ ᱟᱭᱢᱟ ᱞᱮᱠᱟ ᱛᱟᱹᱨᱤᱠᱟ ᱛᱮᱠᱚ ᱟᱯᱞᱟᱭ ᱠᱟᱜ ᱛᱟᱦᱮᱱᱟ, ᱟᱨ ᱚᱱᱟ ᱣᱟᱡᱟ ᱛᱮᱜᱮ ᱱᱤᱛᱚᱜ ᱟᱵᱚᱣᱟᱜ ᱯᱚᱧᱪᱟᱭᱮᱛ ᱵᱷᱚᱵᱚᱱ ᱨᱮ ᱤᱱᱟᱹᱜ ᱡᱟᱹᱥᱛᱤ ᱵᱷᱤᱲ ᱞᱟᱜᱟᱣ ᱠᱟᱱᱟ, ᱟᱨ ᱵᱷᱤᱲ ᱨᱮ ᱤᱱᱟᱹᱜ ᱡᱟᱫᱟ ᱥᱟᱛᱭᱟᱯᱚᱱ ᱦᱩᱭᱩᱜ ᱠᱟᱱᱟ᱾ ᱤᱱᱟᱹᱜ ᱡᱟᱹᱥᱛᱤ ᱦᱚᱲ ᱵᱚᱛᱚᱨ ᱠᱚ ᱵᱩᱡᱷᱟᱹᱣ ᱮᱫᱟ, ᱜᱚᱜᱚ ᱛᱟᱠᱚ ᱠᱤ ᱪᱮᱫ ᱦᱩᱭᱩᱜᱼᱟ ᱵᱟᱝ ᱦᱩᱭᱩᱜᱼᱟ᱾ ᱪᱮᱫ ᱜᱮ ᱵᱟᱝ ᱦᱩᱭᱩᱜᱼᱟ, ᱵᱚᱛᱚᱨ ᱨᱮᱱᱟᱜ ᱠᱳᱭ ᱠᱟᱛᱷᱟ ᱵᱟᱝ ᱠᱟᱱᱟ᱾ ᱥᱟᱱᱟᱢ ᱠᱷᱚᱱ ᱞᱟᱦᱟᱨᱮ ᱡᱟᱦᱟᱱᱟᱜ ᱪᱤᱡᱽ ᱤᱧ ᱞᱟᱹᱭ ᱠᱮᱫᱟ, ᱚᱱᱟ ᱰᱚᱠᱩᱢᱮᱱᱴ ᱯᱩᱨᱟᱹ ᱠᱞᱤᱭᱟᱨ ᱛᱟᱦᱮᱱ ᱪᱟᱹᱦᱤ᱾ ᱠᱩᱪ ᱦᱚᱲᱟᱜ ᱟᱫᱷᱟᱨ ᱠᱟᱨᱰ ᱨᱮ ᱟᱞᱟᱜᱽ ᱩᱢᱮᱨ ᱢᱮᱱᱟᱜᱼᱟ, ᱟᱨ ᱵᱷᱳᱴᱟᱨ ID card ᱨᱮ ᱟᱞᱟᱜᱽ ᱩᱢᱮᱨ ᱢᱮᱱᱟᱜᱼᱟ, ᱟᱨ ᱡᱟᱦᱟᱸ ᱵᱚᱱ ᱢᱮᱱ ᱫᱟᱲᱮᱭᱟᱜᱼᱟ ᱨᱟᱥᱚᱱ ᱠᱟᱨᱰ ᱨᱮ ᱟᱞᱟᱜᱽ ᱩᱢᱮᱨ ᱢᱮᱱᱟᱜᱼᱟ᱾ ᱛᱚ ᱱᱚᱣᱟ ᱣᱟᱡᱟ ᱛᱮᱦᱚᱸ ᱠᱟᱵᱷᱤ ᱠᱟᱵᱷᱟᱨ ᱚᱱᱟ ᱧᱮᱞ ᱮᱫᱟᱭ ᱠᱤ ᱱᱩᱭ ᱦᱚᱲ ᱫᱚ ᱚᱛᱷᱮᱱᱴᱤᱠ ᱦᱚᱲ ᱫᱚ ᱵᱟᱝ ᱠᱟᱱᱟ, ᱪᱮᱫᱟᱜ ᱥᱮ ᱦᱟᱨᱮᱠ ᱡᱟᱭᱜᱟ ᱨᱮ ᱱᱩᱭ ᱟᱞᱟᱜᱽ ᱟᱞᱟᱜᱽ ᱟᱭᱟᱜ ᱩᱢᱮᱨ ᱮ ᱞᱟᱹᱭᱮᱫ ᱛᱟᱭᱟ, ᱟᱞᱟᱜᱽ ᱟᱞᱟᱜᱽ ᱟᱭᱟᱜ ᱧᱩᱛᱩᱢ ᱮ ᱞᱟᱹᱭᱮᱫ ᱛᱟᱭᱟ, ᱟᱞᱟᱜᱽ ᱟᱞᱟᱜᱽ ᱟᱭᱟᱜ ᱯᱮᱦᱪᱟᱱ ᱮ ᱞᱟᱹᱭᱮᱫ ᱛᱟᱭᱟ᱾ ᱠᱩᱪ ᱦᱚᱲᱟᱜ ᱟᱫᱷᱟᱨ ᱠᱟᱨᱰ ᱨᱮ ᱮᱰᱨᱮᱥ ᱟᱞᱟᱜᱽ ᱢᱮᱱᱟᱜᱼᱟ, ᱠᱩᱪ ᱦᱚᱲᱟᱜ ᱵᱷᱳᱴᱟᱨ ID card ᱨᱮ ᱮᱰᱨᱮᱥ ᱟᱞᱟᱜᱽ ᱢᱮᱱᱟᱜᱼᱟ᱾ ᱛᱚ ᱱᱚᱣᱟ ᱣᱟᱡᱟ ᱛᱮᱦᱚᱸ ᱚᱸᱰᱮ ᱥᱟᱹᱦᱤ ᱛᱮ ᱡᱟᱦᱟᱸ ᱵᱷᱮᱨᱤᱯᱷᱤᱠᱮᱥᱚᱱ ᱦᱩᱭᱩᱜ ᱠᱟᱱᱟ, ᱩᱱᱨᱮ ᱚᱸᱰᱮ ᱵᱟᱠᱚ ᱵᱩᱡᱷᱟᱹᱣ ᱮᱫᱟ ᱠᱤ ᱱᱩᱭ ᱢᱤᱫᱴᱮᱡ ᱚᱛᱷᱮᱱᱴᱤᱠ ᱦᱚᱲ ᱠᱟᱱᱟᱭ, ᱱᱩᱭ ᱢᱤᱫᱴᱮᱡ ᱥᱟᱹᱦᱤ ᱦᱚᱲ ᱠᱟᱱᱟᱭ, ᱟᱨ ᱚᱸᱰᱮ ᱠᱷᱚᱱ ᱧᱩᱛᱩᱢ ᱜᱮ ᱰᱟᱭᱨᱮᱠᱴ ᱠᱚ ᱚᱪᱚᱜ ᱠᱟᱜ ᱠᱟᱱᱟ᱾ ᱛᱚ ᱱᱚᱣᱟ ᱠᱚ ᱡᱚᱛᱚ ᱪᱤᱡᱽ ᱧᱮᱞ ᱠᱟᱛᱮ ᱵᱟᱫ ᱜᱮ ᱟᱯᱮ ᱦᱟᱨᱮᱠ ᱪᱤᱡᱽ ᱟᱯᱞᱟᱭ ᱛᱟᱵᱚᱱ ᱯᱮ ᱟᱨ ᱡᱚᱛᱚ ᱪᱤᱡᱽ ᱯᱮ ᱧᱟᱢ ᱛᱟᱵᱚᱱᱟ᱾ ᱡᱚᱛᱚ ᱦᱚᱲᱟᱜ ᱚᱫᱷᱤᱠᱟᱨ ᱢᱮᱱᱟᱜᱼᱟ᱾ ᱡᱷᱟᱲᱠᱷᱚᱸᱰ ᱨᱮ ᱡᱟᱦᱟᱸ ᱛᱤᱱᱟᱹᱜ ᱜᱮ ᱜᱚᱜᱚ ᱛᱟᱠᱚ, ᱫᱤᱫᱤ ᱛᱟᱠᱚ ᱥᱮ ᱡᱟᱦᱟᱱᱤᱡ ᱦᱚᱲ ᱜᱮ ᱢᱮᱱᱟᱜ ᱵᱚᱱᱟ, ᱟᱵᱚ ᱡᱚᱛᱚ ᱦᱚᱲ ᱥᱚᱨᱠᱟᱨᱤ ᱭᱳᱡᱽᱱᱟ ᱨᱮᱱᱟᱜ ᱞᱟᱵᱷ ᱵᱚᱱ ᱩᱴᱷᱟᱹᱣ ᱫᱟᱲᱮᱭᱟᱜᱼᱟ᱾ ᱞᱮᱠᱤᱱ ᱥᱚᱨᱠᱟᱨᱤ ᱭᱳᱡᱽᱱᱟ ᱨᱮᱱᱟᱜ ᱞᱟᱵᱷ ᱩᱴᱷᱟᱹᱣ ᱞᱟᱹᱜᱤᱫ ᱫᱚ ᱥᱟᱱᱟᱢ ᱠᱷᱚᱱ ᱞᱟᱦᱟᱨᱮ ᱟᱯᱱᱟᱨᱟᱜ ᱡᱟᱦᱟᱸ ᱛᱤᱱᱟᱹᱜ ᱠᱟᱜᱚᱡᱟᱛ ᱢᱮᱱᱟᱜᱼᱟ, ᱰᱚᱠᱩᱢᱮᱱᱴᱥ ᱢᱮᱱᱟᱜᱼᱟ, ᱡᱚᱛᱚ ᱠᱞᱤᱭᱟᱨ ᱛᱟᱦᱮᱱ ᱪᱟᱹᱦᱤ, ᱛᱟᱵ ᱜᱮ ᱟᱵᱚ ᱚᱱᱟ ᱨᱮᱱᱟᱜ ᱯᱷᱟᱭᱫᱟ ᱵᱚᱱ ᱩᱴᱷᱟᱹᱣ ᱫᱟᱲᱮᱭᱟᱜᱼᱟ᱾ ᱛᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱛᱤᱱᱟᱹᱜ ᱡᱟᱫᱟ ᱤᱢᱯᱚᱨᱴᱮᱱᱴ ᱯᱮ ᱵᱩᱡᱷᱟᱹᱣ ᱠᱮᱫᱟ, ᱟᱨ ᱱᱚᱣᱟ ᱵᱷᱤᱰᱤᱭᱳ ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ ᱩᱱᱠᱩ ᱜᱚᱜᱚ ᱛᱟᱠᱚ, ᱩᱱᱠᱩ ᱫᱤᱫᱤ ᱛᱟᱠᱚ ᱴᱷᱮᱱ, ᱛᱟᱠᱤ ᱩᱱᱠᱩᱣᱟᱜ ᱡᱟᱦᱟᱸ ᱯᱚᱭᱥᱟ ᱨᱩᱠᱟᱹᱣ ᱠᱟᱱᱟ, ᱚᱱᱟ ᱯᱚᱭᱥᱟ ᱦᱤᱡᱩᱜ ᱢᱟ ᱟᱨ ᱛᱷᱚᱲᱟ ᱵᱚᱦᱩᱛ ᱡᱮ ᱥᱚᱦᱭᱳᱜᱽ ᱨᱟᱥᱤ ᱧᱟᱢᱚᱜ ᱠᱟᱱᱟ, ᱡᱟᱦᱟᱸᱛᱮ ᱟᱵᱚᱣᱟᱜ ᱢᱮᱦᱱᱟ ᱨᱮ ᱡᱟᱦᱟᱸ ᱛᱤᱱᱟᱹᱜ ᱜᱮ ᱦᱮᱞᱯ ᱦᱩᱭᱩᱜ, ᱡᱟᱦᱟᱸ ᱛᱤᱱᱟᱹᱜ ᱜᱮ ᱢᱚᱫᱚᱫ ᱦᱩᱭᱩᱜ, ᱚᱱᱟ ᱡᱚᱛᱚ ᱦᱚᱲ ᱠᱚ ᱧᱟᱢ ᱢᱟ᱾ ᱢᱟ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱟᱵᱚᱱᱟᱜ ᱥᱟᱱᱛᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾